ᱛᱚᱵᱮ ᱟᱵᱚ ᱛᱮᱦᱮᱧ ᱫᱚ ᱜᱤᱛᱟ ᱦᱮᱢᱵᱨᱚᱢ ᱵᱟᱨᱮ ᱛᱮᱵᱚᱱ ᱠᱟᱛᱷᱟ ᱟᱵᱚᱱ᱾ ᱜᱤᱛᱟ ᱦᱮᱢᱵᱨᱚᱢ ᱟᱹᱞᱤᱧ ᱯᱟᱦᱴᱟ ᱠᱷᱚᱱᱟᱜ ᱟᱹᱰᱤᱜᱟᱱ ᱥᱟᱭ ᱥᱟᱭ ᱞᱤᱧ ᱥᱟᱨᱦᱟᱣᱮᱭᱟ᱾ ᱪᱮᱫ ᱞᱮᱠᱟᱨᱮ ᱡᱮ ᱟᱵᱚ ᱠᱚ ᱪᱟᱹᱱᱫᱤ ᱠᱷᱚᱢᱚᱨ ᱨᱮᱱ ᱟᱹᱛᱩ ᱨᱮᱱ ᱦᱚᱲ, ᱚᱸᱰᱮ ᱨᱮᱱ ᱦᱚᱲ ᱡᱮ ᱢᱤᱫ ᱵᱚᱪᱷᱚᱨ ᱡᱟᱠ ᱵᱟᱠᱚ ᱪᱟᱥ ᱫᱟᱲᱮᱭᱟᱜ ᱠᱟᱱ ᱛᱟᱦᱮᱱ ᱚᱱᱟ ᱠᱚ ᱦᱟᱥᱟ ᱢᱟᱹᱴᱤ ᱨᱮ, ᱩᱱᱠᱩ ᱡᱮ ᱢᱤᱫ ᱦᱚᱲ ᱦᱟᱥᱟ ᱢᱟᱹᱴᱤ ᱛᱟᱦᱮᱸ ᱠᱟᱛᱮ ᱵᱟᱠᱚ ᱪᱟᱥ ᱫᱟᱲᱮᱭᱟᱜ ᱠᱟᱱᱟ ᱠᱚ, ᱚᱱᱟ ᱟᱹᱛᱩ ᱨᱮᱱ ᱦᱚᱲ ᱛᱤᱱᱟᱹᱜ ᱠᱚᱥᱴᱚ ᱵᱩᱡᱷᱟᱹᱜᱼᱟ᱾ ᱡᱟᱦᱟᱸ ᱛᱤᱱᱟᱹᱜ ᱠᱚ ᱢᱟᱱᱮ ᱴᱤᱠᱚᱴ ᱠᱚ ᱧᱟᱢ ᱟᱠᱟᱫ ᱨᱮᱦᱚᱸ ᱜᱮ, ᱟᱨ ᱵᱟᱝ ᱟᱹᱜᱤᱞ ᱦᱟᱯᱲᱟᱢ ᱠᱷᱚᱱᱟᱜ ᱢᱟᱜ ᱧᱟᱢ ᱦᱟᱥᱟ ᱨᱮ ᱟᱭᱳ ᱵᱟᱵᱟ ᱛᱟᱠᱚ ᱵᱮᱱᱟᱣ ᱟᱠᱟᱫ ᱦᱟᱥᱟ ᱢᱟᱹᱴᱤ ᱨᱮ ᱡᱚᱠᱷᱚᱱ ᱩᱱᱠᱩ ᱵᱟᱠᱚ ᱪᱟᱥ ᱫᱟᱲᱮᱭᱟᱜ ᱠᱟᱱᱟ, ᱚᱱᱟ ᱦᱚᱸ ᱢᱤᱫ ᱵᱚᱨᱥᱚ ᱡᱟᱠ, ᱛᱤᱱᱟᱹᱜ ᱠᱚᱥᱴᱚ ᱵᱩᱡᱷᱟᱹᱜᱼᱟ᱾ ᱛᱚ ᱢᱤᱫ ᱵᱚᱨᱥᱚ ᱡᱟᱠ ᱡᱩᱫᱤ ᱵᱟᱢ ᱪᱟᱥ ᱞᱮᱠᱷᱟᱱ ᱪᱮᱫ ᱮᱢ ᱡᱚᱢᱟ? ᱟᱵᱚ ᱥᱟᱱᱛᱟᱲ ᱟᱹᱫᱤᱵᱟᱹᱥᱤ ᱦᱚᱲ ᱫᱚ ᱪᱟᱥ ᱞᱟᱝ ᱜᱮᱢ ᱡᱚᱢᱟ᱾ ᱛᱚ ᱩᱱᱠᱩ ᱵᱟᱠᱚ ᱪᱟᱥ ᱟᱠᱟᱫᱼᱟ᱾ ᱠᱚ ᱡᱚᱢ ᱟᱠᱟᱫᱼᱟ ᱠᱚ ᱪᱮᱫ ᱞᱮᱠᱟ, ᱪᱮᱫ ᱞᱮᱠᱟ ᱠᱚ ᱠᱷᱟᱴᱟᱣ ᱟᱠᱟᱱᱟ ᱠᱚ, ᱚᱠᱟ ᱠᱚᱨᱮ ᱛᱟᱦᱮᱸ ᱠᱟᱱ ᱛᱟᱠᱚ, ᱠᱟᱹᱢᱤ ᱠᱟᱱ ᱛᱟᱦᱮᱸᱫ, ᱢᱟᱱᱮ ᱴᱳᱴᱟᱞᱤ ᱩᱱᱠᱩ ᱡᱟᱡᱟᱵᱚᱨᱚ ᱞᱮᱠᱟ ᱦᱟᱸᱰᱮ ᱱᱟᱰᱮ ᱫᱤᱱ ᱦᱤᱞᱳᱜ ᱠᱟᱹᱢᱤ ᱢᱩᱞᱤᱭᱟᱹ ᱠᱟᱛᱮ, ᱮᱸᱜᱟ ᱦᱚᱯᱚᱱ ᱜᱤᱫᱽᱨᱟᱹ ᱠᱟᱹᱴᱤᱡ ᱢᱟᱹᱴᱤᱡ ᱵᱟᱹᱜᱤ ᱠᱟᱛᱮ ᱠᱟᱹᱢᱤ ᱠᱟᱛᱮ ᱠᱚ ᱡᱚᱢᱮᱫ ᱛᱟᱦᱮᱸᱫ᱾ ᱛᱚ ᱱᱩᱠᱩᱣᱟᱜ ᱠᱟᱛᱷᱟ ᱠᱚ ᱡᱮᱛᱮ ᱵᱮᱲᱮ ᱜᱤᱛᱟ ᱦᱮᱢᱵᱨᱚᱢ ᱟᱸᱡᱚᱢ ᱠᱮᱜᱼᱟᱭ, ᱮᱱᱠᱷᱟᱱ ᱟᱹᱠᱤᱱᱟᱜ ᱢᱚᱱᱮ ᱡᱤᱣᱤ ᱨᱮ ᱢᱟᱹᱱᱢᱤ ᱨᱩᱯ ᱛᱮ ᱢᱤᱫ ᱦᱚᱲ ᱴᱷᱮᱱᱮᱢ ᱞᱟᱹᱭ ᱞᱮᱠᱷᱟᱱ ᱯᱨᱚᱠᱨᱤᱛ ᱨᱮ ᱚᱠᱚᱭ ᱢᱟᱹᱱᱢᱤ ᱠᱟᱱᱟᱭ ᱥᱮ, ᱢᱟᱱᱮ ᱦᱚᱲ ᱡᱤᱵᱚᱱᱮ ᱧᱟᱢ ᱟᱠᱟᱫ, ᱩᱱᱤ ᱫᱚ ᱟᱹᱰᱤ ᱠᱚᱥᱴᱚᱭ ᱵᱩᱡᱷᱟᱹᱣᱟ᱾ ᱛᱚ ᱚᱱᱠᱟᱜᱮ ᱟᱹᱠᱤᱱ ᱦᱚᱸ ᱜᱤᱛᱟ ᱦᱮᱢᱵᱨᱚᱢ ᱫᱤᱫᱤ ᱛᱟᱹᱠᱤᱱ ᱟᱹᱰᱤ ᱠᱚᱥᱴᱚ ᱠᱤᱱ ᱵᱩᱡᱷᱟᱹᱣ ᱠᱮᱫᱟ ᱡᱮᱛᱮ ᱵᱮᱲᱮ ᱩᱱᱠᱩᱣᱟᱜ ᱠᱟᱛᱷᱟ ᱟᱸᱡᱚᱢ ᱯᱩᱨᱟᱹᱣ ᱠᱟᱛᱮ᱾ ᱩᱱᱠᱩ ᱦᱚᱲ ᱤᱫᱤ ᱠᱟᱛᱮ ᱡᱮᱛᱮ ᱵᱮᱲᱮ ᱵᱟᱨᱤᱯᱟᱫᱟ ᱠᱚᱞᱮᱠᱴᱚᱨ ᱚᱯᱷᱤᱥ ᱨᱮ ᱫᱟᱠᱟ ᱯᱚᱴᱚᱢ ᱠᱟᱛᱮ ᱠᱤᱱ ᱦᱚᱦᱚ ᱠᱚᱣᱟ ᱠᱤᱱ, ᱟᱨ ᱚᱸᱰᱮ ᱜᱮᱠᱚ ᱡᱚᱢ ᱠᱮᱜᱼᱟ ᱠᱚ, ᱟᱨ ᱚᱸᱰᱮ ᱠᱚ ᱜᱤᱛᱤᱡ ᱫᱩᱲᱩᱵ ᱮᱱᱟ ᱠᱚ᱾ ᱚᱱᱟ ᱵᱷᱤᱛᱤᱨ ᱨᱮ ᱢᱟᱱᱮ ᱚᱸᱰᱮ ᱡᱷᱚᱛᱚ ᱞᱮᱠᱟᱱᱟᱜ ᱠᱟᱛᱷᱟ, ᱢᱟᱱᱮ ᱟᱭᱤᱱ ᱠᱟᱹᱱᱩᱱ ᱨᱮᱭᱟᱜ ᱠᱟᱛᱷᱟ ᱠᱚ, ᱟᱨ ᱵᱟᱝ ᱩᱱᱠᱩᱣᱟᱜ ᱚᱥᱩᱵᱤᱫᱷᱟ ᱠᱚ ᱥᱩᱵᱤᱫᱷᱟ ᱠᱚ, ᱢᱟᱱᱮ ᱢᱤᱫᱴᱟᱝ ᱵᱟᱝ ᱢᱤᱫᱴᱟᱝ ᱦᱮᱡ ᱠᱟᱛᱮ ᱠᱩᱞᱤ ᱠᱟᱛᱮ ᱠᱚ ᱨᱩᱣᱟᱹᱲ ᱪᱟᱵᱟᱭᱮᱱᱟ ᱠᱚ᱾ ᱠᱤᱱᱛᱩ ᱟᱹᱠᱤᱱᱟᱜ ᱢᱚᱱᱮ ᱨᱮ ᱛᱟᱦᱮᱸ ᱠᱟᱱᱟ ᱢᱤᱫᱴᱟᱝ ᱜᱮ, ᱡᱮ ᱟᱹᱠᱤᱱ ᱫᱚ ᱢᱤᱫᱴᱤᱡ ᱠᱚᱞᱮᱠᱴᱚᱨ ᱢᱟᱨᱟᱝ ᱦᱚᱲ ᱥᱟᱞᱟᱜ ᱠᱤᱱ ᱧᱟᱯᱟᱢ ᱠᱟᱛᱮ ᱱᱩᱠᱩᱣᱟᱜ ᱠᱟᱛᱷᱟ ᱢᱚᱪᱟ ᱢᱚᱪᱟ ᱛᱮᱠᱤᱱ ᱥᱚᱫᱚᱨ ᱟᱹᱠᱤᱱ᱾ ᱱᱚᱝᱠᱟ ᱢᱟ ᱜᱚᱴᱟ ᱚᱯᱷᱤᱥ ᱞᱮᱵᱮᱞ ᱨᱮ ᱫᱟᱹᱲ ᱫᱟᱹᱲ ᱛᱮ ᱚᱠᱟ ᱨᱮᱫᱚ ᱚᱯᱷᱤᱥ ᱥᱟᱞᱟᱜ ᱦᱚᱲ ᱜᱮ ᱵᱟᱠᱚ ᱧᱟᱯᱟᱢ ᱫᱟᱲᱮ ᱟᱠᱟᱫᱼᱟ, ᱚᱠᱚᱭ ᱫᱚ ᱩᱱᱠᱩ ᱵᱟᱦᱨᱮ ᱨᱮ ᱦᱚᱲ ᱠᱚ ᱥᱟᱞᱟᱜ ᱞᱟᱹᱭ ᱵᱟᱲᱟ ᱠᱟᱛᱮ ᱠᱚ ᱨᱩᱣᱟᱹᱲ ᱟᱠᱟᱱᱟ ᱠᱚ᱾ ᱛᱚ ᱚᱱᱟ ᱠᱷᱟᱹᱛᱤᱨ ᱛᱮ ᱢᱚᱱᱮ ᱠᱤᱱ ᱜᱚᱴᱟ ᱠᱮᱜᱼᱟ ᱜᱤᱛᱟᱹ ᱦᱮᱢᱵᱨᱚᱢ ᱫᱤᱫᱤ ᱛᱟᱹᱠᱤᱱ ᱡᱮ ᱵᱟᱝᱟ, ᱡᱮᱦᱮᱛᱩ ᱦᱮᱡ ᱟᱠᱟᱱᱟ, ᱨᱮᱸᱜᱮᱡ ᱛᱮᱛᱟᱝ ᱛᱟᱦᱮᱸ ᱦᱚᱪᱚᱱᱚᱜ, ᱮᱱᱛᱮ ᱨᱮᱦᱚᱸ ᱧᱟᱯᱟᱢ ᱠᱟᱛᱮ ᱵᱚᱱ ᱪᱟᱞᱟᱜᱼᱟ, ᱨᱚᱯᱚᱲ ᱠᱟᱛᱮ ᱵᱚᱱ ᱪᱟᱞᱟᱜᱼᱟ᱾ ᱛᱚ ᱜᱤᱛᱟᱹ ᱫᱤᱫᱤ ᱛᱟᱹᱠᱤᱱ ᱢᱟᱱᱮ ᱟᱹᱰᱤᱜᱟᱱ ᱡᱩᱠᱛᱤ ᱛᱚᱨᱠᱚ ᱤᱫᱤ ᱠᱟᱛᱮ ᱞᱟᱥᱴ ᱨᱮ ᱚᱸᱰᱮ ᱠᱤᱱ ᱧᱟᱯᱟᱢ ᱮᱱᱟ ᱠᱤᱱ᱾ ᱧᱟᱯᱟᱢ ᱛᱮ ᱚᱸᱰᱮ ᱞᱟᱹᱭ ᱦᱩᱭᱮᱱᱟ ᱥᱮ, ᱛᱚ ᱟᱹᱠᱤᱱᱟᱜ ᱢᱚᱪᱟ ᱠᱷᱚᱱᱟᱜ ᱢᱟᱱᱮ ᱠᱷᱚᱵᱚᱨ ᱠᱤᱱ ᱞᱟᱹᱭ ᱯᱟᱥᱱᱟᱣ ᱠᱮᱜᱼᱟ ᱡᱮ ᱡᱮᱦᱮᱛᱩ ᱩᱱᱟᱹᱜ ᱫᱤᱱ ᱠᱷᱚᱱ ᱱᱩᱠᱩ ᱢᱮᱱᱟᱜ ᱟᱠᱟᱫ ᱠᱚᱣᱟ ᱵᱤᱱᱟᱹ ᱪᱟᱥ ᱛᱮ, ᱮᱱᱠᱷᱟᱱ ᱢᱟᱱᱮ ᱩᱱᱠᱩ ᱟᱹᱛᱩ ᱦᱚᱲ ᱞᱟᱹᱜᱤᱫ ᱛᱮ ᱟᱹᱣᱨᱤ ᱠᱚ ᱪᱟᱥ ᱫᱷᱟᱹᱨᱤᱡ ᱛᱮ ᱟᱠᱚᱣᱟᱜ ᱵᱮᱵᱚᱥᱛᱷᱟ ᱨᱮᱸᱜᱮᱡ ᱨᱮᱭᱟᱜ ᱛᱮᱛᱟᱝ ᱚᱠᱟ ᱞᱮᱠᱟ ᱢᱮᱴᱟᱣ ᱦᱩᱭᱩᱜᱼᱟ, ᱚᱱᱟ ᱟᱹᱠᱤᱱ ᱥᱤᱫᱷᱟᱹ ᱥᱤᱫᱷᱟᱹ ᱠᱚᱞᱮᱠᱴᱚᱨ ᱠᱷᱚᱱᱟᱜ ᱠᱤᱱ ᱠᱟᱛᱷᱟ ᱠᱤᱱ ᱟᱹᱜᱩ ᱠᱮᱜᱼᱟ ᱠᱤᱱ ᱡᱮ ᱩᱱᱠᱩ ᱠᱟᱹᱢᱤᱭᱟ ᱠᱚ, ᱴᱮᱞᱚᱨ ᱴᱟ ᱦᱩᱭᱮᱱ, ᱪᱟᱥ ᱴᱟ ᱦᱩᱭᱮᱱ, ᱟᱨ ᱵᱟᱝ ᱪᱟᱣᱞᱮ ᱠᱚ, ᱢᱟᱱᱮ ᱟᱨ ᱯᱩᱭᱥᱟᱹ ᱠᱚᱦᱚᱸ ᱠᱚ ᱮᱢ ᱩᱛᱟᱹᱨ ᱟᱠᱟᱫ ᱠᱚᱣᱟ ᱠᱚ᱾ ᱛᱚ ᱟᱹᱞᱤᱧᱟᱜ ᱩᱭᱦᱟᱹᱨ ᱛᱮ ᱢᱟᱱᱮ ᱢᱤᱫᱴᱤᱡ ᱮᱢ ᱠᱟᱹᱢᱤᱭᱟ, ᱢᱟᱱᱮ ᱫᱚ ᱡᱟᱦᱟᱸᱭ ᱜᱮᱢ ᱜᱚᱲᱚᱣᱟᱭ, ᱢᱟᱱᱮ ᱢᱤᱫᱴᱟᱝ ᱡᱤᱫ ᱞᱮᱠᱟ ᱛᱟᱦᱮᱱ ᱢᱮ ᱡᱮ ᱚᱸᱰᱮ ᱟᱢ ᱚᱸᱰᱮᱢ ᱛᱤᱸᱜᱩ ᱟᱠᱟᱱ, ᱢᱟᱱᱮ ᱛᱤᱸᱜᱩ ᱠᱷᱚᱱᱟᱜ ᱜᱮ ᱩᱱᱠᱩ ᱡᱟᱦᱟᱱᱟᱜ ᱜᱮ, ᱡᱟᱦᱟᱱᱟᱜ ᱵᱟᱝ ᱡᱟᱦᱟᱱᱟᱜ ᱟᱹᱜᱩ ᱠᱟᱛᱮ ᱜᱮ ᱦᱤᱡᱩᱜ ᱫᱚᱨᱠᱟᱨ᱾ ᱟᱹᱠᱤᱱ ᱢᱤᱫᱴᱤᱡ ᱟᱹᱰᱤ ᱱᱟᱯᱟᱭ ᱠᱟᱛᱷᱟ ᱠᱤᱱ ᱞᱟᱹᱭ ᱠᱮᱜᱼᱟ ᱡᱮ ᱦᱚᱨ ᱠᱚᱨᱮ ᱯᱨᱚᱛᱤᱵᱟᱫ ᱠᱚ ᱠᱤ ᱡᱟᱦᱟᱱᱟᱜ ᱦᱚᱨ ᱡᱟᱸᱜᱮ ᱠᱚ, ᱚᱱᱟ ᱠᱚᱫᱚ ᱢᱟᱱᱮ ᱟᱵᱚ ᱠᱷᱟᱹᱛᱤᱨ ᱛᱮ ᱟᱨ ᱢᱤᱫ ᱦᱚᱲ ᱪᱮᱫᱟᱜ ᱮ ᱠᱚᱥᱴᱚᱜᱼᱟ? ᱛᱚ ᱚᱯᱷᱤᱥ ᱠᱚᱨᱮ ᱪᱟᱞᱟᱣ ᱞᱮᱱᱠᱷᱟᱱ ᱫᱚ ᱚᱸᱰᱮ ᱫᱚ ᱛᱟᱦᱮᱸ ᱠᱚᱜ ᱟᱢ, ᱚᱸᱰᱮ ᱚᱠᱚᱭ ᱵᱟᱠᱚ ᱰᱤᱥᱴᱟᱵᱚᱜᱼᱟ, ᱵᱟᱫᱽᱫᱷᱚᱜ ᱟᱠᱚ ᱟᱠᱚ ᱩᱱᱠᱩ ᱥᱟᱞᱟᱜ ᱨᱚᱯᱚᱲ ᱧᱟᱯᱟᱢ ᱞᱟᱹᱜᱤᱫ ᱛᱮ᱾ ᱡᱟᱦᱟᱸ ᱛᱤᱱᱟᱹᱜ ᱦᱚᱲ ᱠᱚ ᱢᱟᱱᱮ ᱫᱷᱟᱨᱱᱟ ᱨᱮ ᱫᱩᱲᱩᱵ ᱨᱮᱦᱚᱸ, ᱚᱱᱟ ᱚᱯᱷᱤᱥ, ᱟᱠᱚᱣᱟᱜ ᱚᱯᱷᱤᱥ ᱨᱮ ᱫᱩᱲᱩᱵ ᱠᱟᱛᱮ ᱟᱢ ᱫᱚ ᱢᱤᱫᱴᱟᱝ ᱜᱮ ᱡᱤᱫ ᱜᱮ ᱥᱟᱵ ᱠᱟᱜ ᱠᱷᱟᱱ ᱵᱷᱟᱹᱜᱤ ᱦᱩᱭᱩᱜᱼᱟ᱾ ᱛᱟᱦᱞᱮ ᱧᱟᱯᱟᱢᱟᱞᱮ, ᱡᱟᱦᱟᱱᱟᱜ ᱵᱟᱝ ᱡᱟᱦᱟᱱᱟᱜ ᱯᱷᱚᱭᱥᱟᱞᱟ, ᱢᱮᱱᱫᱚ ᱟᱢ ᱛᱮᱦᱮᱧ ᱟᱨ ᱛᱮᱦᱮᱧ ᱜᱮ ᱠᱚᱨᱟᱣ ᱠᱟᱛᱮ ᱮᱢᱟᱞᱮᱢᱮ᱾ ᱟᱞᱮ ᱱᱚᱝᱠᱟ ᱫᱚ ᱟᱹᱰᱤ ᱜᱟᱱ ᱞᱮ ᱫᱟᱹᱲ ᱟᱠᱟᱫᱼᱟ᱾ ᱮᱠᱡᱟᱢᱯᱚᱞ ᱛᱮ ᱢᱤᱫᱴᱤᱡ ᱵᱩᱡᱷᱟᱹᱣ ᱦᱩᱭᱩᱜᱼᱟ ᱡᱮ ᱢᱚᱱᱮ ᱠᱚᱨᱚ, ᱢᱤᱫᱴᱤᱡ ᱴᱚᱞᱟ ᱨᱮ ᱫᱟᱜ ᱠᱚ ᱚᱵᱷᱟᱵᱚᱜ ᱠᱟᱱᱟ ᱠᱚ᱾ ᱚᱸᱰᱮ ᱵᱤᱰᱤᱳ ᱚᱯᱷᱤᱥ ᱨᱮ ᱪᱟᱞᱟᱣ ᱠᱟᱛᱮ ᱫᱩᱲᱩᱵ ᱴᱷᱤᱠ, ᱟᱞᱮ ᱡᱮᱦᱮᱛᱩ ᱩᱱᱟᱹᱜ ᱫᱤᱱ ᱦᱩᱭᱮᱱᱟ ᱵᱤᱱᱟᱹ ᱫᱟᱜ ᱛᱮᱞᱮ, ᱢᱟᱱᱮ ᱦᱟᱸᱰᱮ ᱱᱟᱰᱮ ᱫᱟᱜ ᱡᱚᱢ ᱛᱮᱞᱮ ᱛᱟᱦᱮᱱ ᱠᱟᱱᱟᱞᱮ, ᱚᱱᱠᱟᱜᱮ ᱟᱢ ᱦᱚᱸ ᱱᱚᱰᱮ ᱫᱟᱜ ᱜᱮ ᱴᱳᱴᱟᱞᱤ ᱟᱞᱚᱢ ᱧᱩᱭᱟ, ᱟᱯᱮ ᱚᱲᱟᱜ ᱨᱮᱦᱚᱸ ᱫᱟᱜ ᱦᱚᱸ ᱵᱚᱱᱫ ᱦᱩᱭᱩᱜ ᱫᱚᱨᱠᱟᱨ᱾ ᱟᱢ ᱪᱮᱫ ᱞᱮᱠᱟᱢ ᱵᱩᱡᱷᱟᱹᱣᱮᱫᱼᱟ? ᱟᱢ ᱛᱮᱦᱮᱧ ᱜᱮ ᱵᱚᱨᱚᱝ ᱞᱟ ᱦᱚᱴᱚ ᱠᱟᱜ ᱢᱮ, ᱟᱞᱮ ᱨᱮᱱ ᱦᱚᱲ ᱠᱚ ᱪᱟᱞᱟᱜ ᱟᱠᱚ, ᱚᱸᱰᱮ ᱞᱟᱞᱚᱪ ᱠᱚ ᱧᱮᱞᱟ ᱠᱚ, ᱮᱸᱰᱮᱠᱷᱟᱱ ᱱᱚᱰᱮ ᱠᱷᱚᱱ ᱞᱮ ᱵᱮᱨᱮᱫᱼᱟ᱾ ᱟᱨ ᱦᱚᱨ ᱠᱚᱨᱮ ᱡᱟᱸᱜᱮ ᱠᱟᱛᱮ ᱱᱚᱝᱠᱟ ᱢᱟᱱᱮ ᱦᱚᱲ ᱠᱚ ᱯᱚᱨᱤᱥᱟᱱᱚᱜ ᱠᱟᱱᱟ ᱠᱚ᱾ ᱱᱚᱝᱠᱟ ᱠᱷᱟᱱ ᱫᱚ ᱚᱸᱰᱮ ᱪᱟᱞᱟᱣ ᱠᱚᱜᱼᱟ, ᱟᱞᱮ ᱟᱹᱣᱨᱤ ᱥᱩᱵᱤᱫᱷᱟ ᱞᱮ ᱧᱟᱢ ᱵᱷᱳᱨ ᱱᱚᱰᱮ ᱛᱟᱦᱮᱸ ᱠᱚᱜᱼᱟ ᱞᱮ, ᱠᱟᱹᱢᱤ ᱪᱟᱵᱟᱭᱮᱱᱟ᱾ ᱛᱚ ᱚᱱᱠᱟ ᱤᱫᱤ ᱠᱟᱛᱮ ᱜᱤᱛᱟ ᱯᱚᱱᱰᱤᱛ ᱠᱤᱱ ᱢᱟᱱᱮ ᱱᱩᱱᱟᱹᱜ ᱢᱚᱱᱮ ᱜᱚᱴ ᱠᱟᱛᱮ ᱥᱚᱝᱵᱤᱫᱷᱟᱱ ᱨᱮ ᱠᱤᱱ ᱢᱟᱱᱮ ᱯᱟᱲᱦᱟᱣ ᱠᱟᱛᱮ ᱠᱤᱱ ᱪᱟᱞᱟᱣ ᱞᱮᱱᱟ ᱠᱤᱱ᱾ ᱟᱨ ᱩᱱᱠᱤᱱ ᱢᱤᱫᱴᱟᱝ ᱟᱹᱰᱤ ᱡᱳᱨᱤᱧ ᱥᱟᱨᱦᱟᱣ ᱠᱤᱱᱟ, ᱡᱮᱦᱮᱛᱩ ᱩᱱᱠᱤᱱ ᱡᱟᱦᱟᱸ ᱯᱟᱨᱴᱤ ᱨᱮᱜᱮ ᱢᱤᱫᱴᱤᱡ ᱱᱮᱛᱟ ᱨᱩᱯ ᱛᱮᱠᱤᱱ ᱠᱟᱹᱢᱤ ᱠᱟᱱ ᱛᱟᱦᱮᱸ ᱠᱤᱱ, ᱟᱹᱠᱤᱱ ᱠᱤᱱ ᱩᱭᱦᱟᱹᱨ ᱠᱮᱜᱼᱟ ᱡᱮ ᱱᱚᱣᱟ ᱞᱮᱵᱮᱞ ᱠᱷᱚᱱᱟᱜ ᱫᱚ ᱱᱟᱣᱟ ᱞᱮᱵᱮᱞ ᱜᱮ ᱵᱷᱟᱹᱜᱤᱭᱟ, ᱢᱮᱱᱫᱚ ᱥᱚᱢᱟᱡᱽ ᱥᱮᱵᱤ, ᱦᱟᱱᱟ ᱠᱤ ᱥᱚᱢᱟᱡᱽ ᱠᱤᱱ ᱥᱮᱵᱟᱭᱮᱫ ᱛᱟᱦᱮᱸᱫ, ᱱᱚᱣᱟ ᱨᱮᱦᱚᱸ ᱥᱚᱢᱟᱡᱽ ᱠᱤᱱ ᱥᱮᱵᱟᱭᱮᱫ ᱛᱟᱦᱮᱸᱫ, ᱢᱮᱱᱠᱷᱟᱱ ᱟᱹᱠᱤᱱ ᱢᱤᱫᱴᱟᱝ ᱠᱟᱛᱷᱟ ᱠᱤᱱ ᱞᱟᱹᱭ ᱠᱮᱜᱼᱟ ᱠᱤᱱ ᱡᱮ ᱤᱧ ᱫᱚ ᱢᱟᱹᱞᱤᱠ ᱞᱮᱠᱟ ᱛᱟᱦᱮᱸ ᱥᱟᱱᱟᱧ ᱠᱟᱱᱟ, ᱱᱟᱜᱚᱨᱤᱠ ᱞᱮᱠᱟ ᱫᱚ ᱵᱟᱝᱟ᱾ ᱛᱚ ᱟᱨ ᱵᱟᱹᱠᱤ ᱟᱵᱚᱨᱮᱱ ᱡᱮᱛᱮ ᱠᱤ ᱮᱢᱮᱞᱮ, ᱮᱢᱯᱤ, ᱠᱚ ᱱᱮᱛᱟ ᱠᱚ ᱢᱮᱱᱟᱜ ᱠᱚᱣᱟ, ᱩᱱᱠᱩ ᱠᱚᱦᱚᱸ ᱡᱩᱫᱤ ᱜᱤᱛᱟ ᱦᱮᱢᱵᱨᱚᱢ ᱞᱮᱠᱟ ᱠᱚ ᱩᱭᱦᱟᱹᱨᱟ ᱠᱚ ᱥᱮ, ᱟᱨ ᱚᱱᱟ ᱨᱟᱡᱽᱱᱤᱛᱤ ᱵᱟᱹᱜᱤ ᱠᱟᱛᱮ ᱡᱩᱫᱤ ᱜᱤᱛᱟ ᱦᱮᱢᱵᱨᱚᱢ ᱞᱮᱠᱟ ᱥᱚᱝᱵᱤᱫᱷᱟᱱ ᱟᱨ ᱢᱟᱹᱞᱤᱠ ᱞᱮᱠᱟ ᱡᱩᱫᱤ ᱵᱮᱱᱟᱣ ᱥᱟᱱᱟ ᱠᱚᱣᱟ ᱥᱮ, ᱟᱹᱞᱤᱧᱟᱜ ᱩᱭᱦᱟᱹᱨ ᱛᱮ ᱢᱟᱱᱮ ᱡᱷᱚᱛᱚ ᱠᱷᱚᱱᱟᱜ ᱵᱮᱥ ᱦᱚᱨ ᱠᱟᱱᱟ ᱚᱱᱟ ᱥᱛᱷᱟᱱ ᱫᱚ, ᱡᱮ ᱟᱢ ᱚᱠᱟ ᱨᱮᱜᱮᱢ ᱛᱤᱸᱜᱩᱱᱟ, ᱚᱸᱰᱮ ᱫᱚ ᱟᱢᱟᱜ ᱛᱮᱜᱮ ᱦᱩᱭᱩᱜᱼᱟ᱾ ᱟᱨ ᱱᱩᱠᱩ ᱪᱤᱠᱟᱹᱜ ᱠᱟᱱᱟ ᱠᱚ ᱱᱮᱛᱟ ᱮᱢᱮᱞᱮ ᱠᱚ, ᱯᱨᱚᱠᱩᱛ ᱨᱮ ᱢᱟᱱᱮ ᱵᱷᱳᱴ ᱞᱟᱭᱤᱱ ᱛᱮᱠᱚ ᱪᱟᱞᱟᱜ ᱠᱟᱱᱟ, ᱴᱳᱴᱟᱞᱤ ᱮᱲᱮ ᱠᱟᱛᱷᱟ ᱜᱮᱠᱚ ᱨᱚᱲᱟ ᱠᱚ᱾ ᱟᱨ ᱚᱸᱰᱮ ᱥᱟᱹᱨᱤᱭᱟᱜ ᱠᱟᱛᱷᱟ ᱜᱮ ᱵᱟᱠᱚ ᱨᱚᱲᱟ ᱠᱚ᱾ ᱟᱨ ᱵᱟᱠᱷᱟᱱ ᱟᱯᱮ ᱴᱷᱤᱠᱟᱹᱭ ᱯᱮ ᱡᱮ ᱡᱟᱹᱛᱤ ᱠᱤ ᱥᱚᱢᱟᱡᱽ ᱥᱮᱵᱤ ᱢᱮᱱᱟᱜ ᱠᱚᱣᱟ, ᱩᱱᱠᱩ ᱫᱚ ᱡᱟᱦᱟᱸ ᱨᱮᱱᱟᱜ ᱨᱚᱲ ᱟᱲᱟᱝ ᱠᱚ ᱟᱸᱡᱚᱢ ᱞᱮᱠᱷᱟᱱ ᱚᱸᱰᱮᱱᱟᱜ ᱠᱟᱛᱷᱟ ᱠᱚ ᱯᱟᱱᱛᱮᱭᱟᱠᱚ ᱟᱨ ᱚᱸᱰᱮ ᱥᱩᱨᱩᱜ ᱥᱟᱱᱟ ᱠᱚᱣᱟ ᱟᱨ ᱩᱱᱠᱩ ᱦᱚᱲ ᱥᱟᱞᱟᱜ ᱨᱚᱯᱚᱲ ᱠᱟᱛᱮ ᱥᱟᱦᱟᱡᱽᱡᱚ ᱥᱟᱱᱟ ᱠᱚᱣᱟ᱾ ᱟᱨ ᱡᱟᱹᱛᱤ ᱜᱮ ᱵᱚᱱ ᱵᱷᱳᱴ ᱛᱮᱵᱚᱱ ᱫᱟᱲᱮ ᱦᱚᱪᱚ ᱟᱠᱟᱫᱟ ᱵᱚᱱ, ᱮᱢᱮᱞᱮ, ᱮᱢᱯᱤ ᱠᱚ, ᱱᱮᱛᱟ ᱢᱮᱛᱟ ᱠᱚ ᱡᱟᱹᱛᱤ ᱜᱮ ᱢᱮᱱᱟᱜ ᱠᱚᱣᱟ ᱟᱵᱚᱨᱮᱱ ᱦᱚᱲ ᱠᱚ, ᱡᱟᱦᱟᱸ ᱛᱤᱱᱟᱹᱜ ᱦᱚᱲ, ᱡᱟᱦᱟᱸ ᱛᱤᱱᱟᱹᱜ ᱢᱩᱦᱤᱛ ᱨᱮᱠᱚ ᱧᱩᱨ ᱟᱠᱟᱱ ᱨᱮᱦᱚᱸ, ᱠᱚᱥᱴᱚ ᱨᱮᱠᱚ ᱧᱩᱨ ᱟᱠᱟᱱ ᱨᱮᱦᱚᱸ ᱜᱮ, ᱡᱮ ᱥᱟᱱᱛᱟᱲ ᱦᱚᱯᱚᱱ ᱦᱩᱭ ᱠᱟᱛᱮ ᱨᱮᱦᱚᱸ ᱜᱮ, ᱡᱮ ᱟᱡ ᱩᱱᱟᱹᱜ ᱢᱟᱨᱟᱝ ᱯᱚᱫᱚᱵᱤ ᱨᱮ ᱛᱟᱦᱮᱸ ᱠᱟᱛᱮ ᱨᱮᱦᱚᱸ, ᱚᱠᱚᱭ ᱚᱠᱟ ᱨᱮᱦᱚᱸ ᱢᱤᱫ ᱫᱤᱱ ᱜᱟᱱ ᱛᱮ ᱪᱟᱞᱟᱣ ᱠᱟᱛᱮ ᱠᱩᱞᱤ ᱵᱩᱡᱷᱟᱹᱣ ᱠᱚᱣᱟᱭ, ᱟᱯᱮᱭᱟᱜ ᱥᱩᱵᱤᱫᱷᱟ ᱪᱮᱫ ᱠᱟᱱᱟ, ᱪᱮᱫ ᱞᱮᱠᱟ ᱫᱚᱨᱠᱟᱨ ᱠᱟᱱᱟ, ᱪᱮᱫ ᱞᱮᱠᱟ ᱥᱟᱦᱟᱡᱽᱡᱚ ᱫᱚᱨᱠᱟᱨ ᱠᱟᱱᱟ᱾ ᱢᱟᱱᱮ ᱢᱟᱹᱱᱢᱤ ᱦᱤᱥᱟᱹᱵ ᱛᱮ ᱠᱟᱹᱴᱤᱡ ᱛᱟᱞᱟᱝ, ᱠᱟᱹᱴᱤᱡ ᱛᱟᱞᱟᱝ ᱦᱚᱸ ᱟᱠᱚᱣᱟᱜ ᱢᱚᱱᱮ ᱡᱤᱣᱤ ᱨᱮ ᱱᱚᱣᱟ ᱩᱭᱦᱟᱹᱨ ᱜᱮ ᱛᱟᱠᱚ ᱵᱟᱹᱪᱩᱜ ᱟᱹᱱᱤᱡ᱾ ᱪᱮᱫᱟᱜ ᱥᱮ ᱩᱱᱠᱩ ᱫᱚ ᱟᱨ ᱢᱤᱫ ᱦᱚᱲ ᱴᱷᱮᱱ ᱠᱚ ᱜᱩᱞᱟᱢ ᱦᱩᱭ ᱟᱠᱟᱱᱟ᱾ ᱛᱚ ᱚᱱᱟ ᱤᱫᱤ ᱠᱟᱛᱮ ᱚᱱᱠᱟᱱᱟᱜ ᱠᱟᱛᱷᱟ ᱠᱚ ᱯᱟᱪᱮᱫ ᱜᱤᱛᱟ ᱦᱮᱢᱵᱨᱚᱢ ᱛᱟᱹᱠᱤᱱ ᱧᱮᱞ ᱵᱟᱲᱟ ᱠᱟᱛᱮ ᱩᱭᱦᱟᱹᱨ ᱠᱮᱜᱼᱟ ᱠᱤᱱ, ᱵᱟᱝᱟ, ᱱᱚᱰᱮ ᱠᱷᱚᱱᱟᱜ ᱤᱧ ᱥᱟᱦᱟ ᱠᱟᱛᱮ ᱢᱟᱹᱞᱤᱠ ᱵᱮᱱᱟᱣ ᱥᱟᱱᱟᱧᱟ᱾ ᱛᱚ ᱱᱩᱠᱤᱱ ᱜᱤᱛᱟ ᱦᱮᱢᱵᱨᱚᱢ ᱛᱟᱹᱠᱤᱱ ᱟᱹᱰᱤᱜᱟᱱ ᱢᱟᱱᱮ ᱱᱚᱣᱟ ᱥᱚᱢᱟᱡᱽ ᱥᱮᱵᱤ ᱠᱟᱹᱢᱤ ᱠᱟᱛᱮ ᱟᱹᱰᱤ ᱱᱟᱯᱟᱭ ᱠᱤᱱ ᱛᱟᱲᱟᱢ ᱟᱠᱟᱫᱼᱟ᱾ ᱟᱫᱚ ᱱᱩᱠᱤᱱ ᱟᱨᱦᱚᱸ ᱚᱠᱟ ᱠᱚᱨᱮ ᱟᱵᱚ ᱱᱚᱣᱟ ᱵᱷᱤᱰᱤᱭᱳ ᱠᱚ ᱧᱮᱞ ᱠᱟᱛᱮ ᱱᱚᱝᱠᱟ ᱡᱩᱫᱤ ᱢᱟᱱᱮ ᱦᱟᱥᱟ ᱪᱮᱛᱟᱱ ᱨᱮ ᱦᱩᱭᱮᱱ ᱠᱤ ᱟᱨ ᱮᱴᱟᱜ ᱪᱮᱛᱟᱱ ᱠᱤᱪᱷᱤ ᱵᱟᱠᱚ ᱢᱮᱱᱟ ᱠᱚ, ᱢᱤᱫ ᱦᱚᱲᱟᱜ ᱛᱮᱫᱚ ᱵᱟᱝ, ᱡᱮᱢᱛᱤ 10 ᱡᱚᱱᱟᱜ, 100 ᱡᱚᱱᱟᱜ ᱢᱟᱱᱮ ᱰᱩᱵᱟᱹᱜ ᱠᱟᱱ ᱞᱮᱠᱟᱱ ᱡᱤᱱᱤᱥ ᱨᱮ, ᱢᱮᱱᱫᱚ ᱱᱟᱦᱟᱪᱟᱨᱚᱜ ᱠᱟᱱ ᱪᱮᱛᱟᱱ ᱨᱮ ᱚᱱᱠᱟᱱᱟᱜ ᱠᱮᱥ ᱠᱚ ᱡᱩᱫᱤ ᱢᱮᱱᱟᱜ ᱠᱷᱟᱱ, ᱟᱯᱮ ᱮᱴᱟᱜ ᱦᱚᱲ ᱠᱚᱫᱚ ᱠᱚ, ᱮᱴᱟᱜ ᱦᱚᱲ ᱢᱟᱱᱮ ᱫᱚ ᱮᱴᱟᱜ ᱥᱚᱢᱟᱡᱽ ᱥᱮᱵᱤ ᱠᱚ ᱢᱮᱱᱟᱜ ᱠᱚᱣᱟ ᱟᱵᱚᱨᱮᱱ ᱦᱚᱸ, ᱥᱚᱝᱜᱚᱴᱷᱚᱱ ᱠᱚ, ᱩᱱᱠᱩᱣᱟᱜ ᱠᱟᱹᱢᱤ ᱠᱚᱫᱚ ᱯᱨᱟᱭ ᱚᱱᱠᱟ ᱵᱟᱹᱞᱤᱧ ᱧᱮᱞ ᱟᱠᱟᱫᱼᱟ᱾ ᱠᱤᱱᱛᱩ ᱜᱤᱛᱟ ᱦᱮᱢᱵᱨᱚᱢ ᱫᱤᱫᱤ ᱛᱟᱹᱠᱤᱱ ᱫᱚ ᱢᱟᱱᱮ ᱥᱚᱨᱠᱟᱨ ᱜᱮ ᱥᱚᱨᱠᱟᱨ ᱠᱤᱱ ᱛᱤᱨᱩᱵ ᱩᱛᱟᱹᱨ ᱠᱮᱫᱮᱭᱟ ᱠᱤᱱ᱾ ᱟᱹᱠᱤᱱ ᱠᱚᱞᱮᱠᱴᱚᱨ ᱚᱯᱷᱤᱥ ᱨᱮ ᱮᱱᱦᱤᱞᱳᱜ ᱢᱟᱱᱮ ᱡᱷᱚᱛᱚᱣᱟᱜ ᱠᱤᱱ ᱠᱚᱭ ᱩᱛᱟᱹᱨᱮᱫ ᱠᱚᱣᱟ ᱮᱱᱦᱤᱞᱳᱜ ᱜᱮ᱾ ᱚᱱᱟ ᱥᱟᱞᱟᱜ ᱛᱮ ᱢᱟᱱᱮ ᱵᱟᱨᱥᱤᱧ ᱦᱚᱸ ᱵᱟᱝ ᱯᱚᱞᱚᱢ ᱞᱮᱱᱟ, ᱟᱠᱚ ᱱᱩᱠᱩ ᱪᱟᱸᱫᱤ ᱠᱷᱚᱢᱚᱨ ᱨᱮᱱ ᱠᱮᱥᱴᱤᱭᱟ ᱡᱤᱯᱤ ᱨᱮ ᱴᱷᱟᱹᱠᱩᱨᱰᱟ ᱵᱞᱚᱠ, ᱩᱱᱠᱩ ᱥᱟᱸᱜᱮ ᱥᱟᱝ ᱢᱟᱱᱮ ᱵᱟᱨᱥᱤᱧ ᱯᱮ ᱢᱟᱦᱟ ᱵᱷᱤᱛᱤᱨ ᱨᱮ ᱠᱟᱛᱷᱟ ᱜᱚᱴᱟᱞ ᱠᱟᱛᱮ ᱩᱱᱠᱩ ᱵᱟᱨ ᱴᱚᱞᱟ ᱨᱮᱱ ᱦᱚᱲ ᱫᱩᱲᱩᱵ ᱠᱟᱛᱮ ᱩᱱᱠᱩ ᱠᱚ ᱥᱚᱢᱟᱫᱷᱟᱱ ᱠᱮᱫ ᱠᱚᱣᱟ᱾ ᱛᱚ ᱛᱤᱱᱟᱹᱜ ᱴᱷᱤᱠ ᱠᱟᱱᱟ, ᱛᱤᱱᱟᱹᱜ ᱱᱟᱦᱟᱜ ᱵᱷᱩᱞ ᱟᱠᱟᱱᱟ, ᱟᱨ ᱩᱱᱠᱩ ᱟᱹᱛᱩ ᱨᱮᱱ ᱦᱚᱲ ᱱᱟᱦᱟᱜ ᱛᱤᱱᱟᱹᱜ ᱠᱚ ᱠᱩᱥᱤ ᱠᱟᱱᱟ ᱥᱮ ᱵᱟᱹᱥᱤ ᱠᱟᱱᱟ ᱠᱚ, ᱚᱱᱟ ᱠᱷᱚᱱᱟᱜ ᱯᱚᱨᱮᱛᱮ ᱵᱟᱰᱟᱭᱚᱜᱼᱟ᱾ ᱢᱮᱱᱠᱷᱟᱱ ᱩᱱᱟᱹᱜ ᱯᱨᱮᱥᱚᱨ ᱮᱢ ᱮᱢ ᱫᱚ, ᱜᱤᱛᱟ ᱦᱮᱢᱵᱨᱚᱢ ᱛᱟᱹᱠᱤᱱ, ᱫᱤᱫᱤ ᱛᱟᱹᱠᱤᱱ ᱩᱱᱟᱹᱜ ᱯᱨᱮᱥᱚᱨ ᱠᱤᱱ ᱮᱢ ᱠᱮᱫ ᱫᱚ, ᱢᱟᱱᱮ ᱩᱱᱠᱩ ᱚᱯᱷᱤᱥ ᱞᱮᱵᱮᱞ ᱨᱮᱱ ᱦᱚᱲ ᱠᱚ ᱢᱟᱱᱮ ᱛᱷᱟᱨ ᱛᱷᱟᱨᱟᱣ ᱩᱛᱟᱹᱨ ᱛᱮᱠᱚ ᱵᱟᱨᱥᱤᱧ ᱯᱮ ᱢᱟᱦᱟ ᱵᱷᱤᱛᱤᱨ ᱨᱮᱜᱮ ᱪᱟᱞᱟᱣ ᱠᱟᱛᱮ ᱚᱱᱟ ᱠᱟᱹᱢᱤ ᱚᱠᱟ ᱞᱮᱠᱟᱨᱮ ᱥᱩᱵᱤᱫᱷᱟ ᱧᱟᱢᱚᱜᱼᱟ, ᱵᱟᱝ ᱥᱩᱵᱤᱫᱷᱟ ᱧᱟᱢᱚᱜᱼᱟ, ᱱᱚᱣᱟ ᱠᱤᱱ ᱠᱟᱹᱢᱤ ᱠᱮᱜᱼᱟ ᱠᱤᱱ᱾ ᱢᱟ ᱛᱚᱵᱮ ᱠᱷᱟᱱ ᱱᱚᱣᱟ ᱵᱷᱤᱰᱤᱭᱳ ᱠᱚ ᱧᱮᱞ ᱠᱟᱛᱮ ᱚᱠᱟ ᱞᱮᱠᱟ ᱯᱮ ᱵᱩᱡᱷᱟᱹᱣᱮᱫ ᱛᱟᱵᱚᱱᱟ? ᱟᱨ ᱜᱤᱛᱟᱹ ᱫᱤᱫᱤ ᱛᱟᱹᱠᱤᱱ ᱢᱩᱪᱟᱹᱫ ᱵᱮᱲᱟ ᱨᱮ ᱱᱚᱝᱠᱟᱱᱟᱜ ᱠᱟᱹᱢᱤ ᱞᱟᱦᱟᱱᱛᱤ ᱠᱷᱟᱹᱛᱤᱨ ᱛᱮ ᱟᱹᱞᱤᱧ ᱯᱟᱦᱴᱟ ᱠᱷᱚᱱᱟᱜ ᱟᱹᱰᱤᱜᱟᱱ ᱥᱟᱭ ᱥᱟᱭ ᱥᱟᱨᱦᱟᱣ ᱟᱨ ᱢᱟᱱᱚᱛ ᱜᱚᱰ ᱡᱚᱦᱟᱨ᱾